ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱢᱤᱫᱴᱟᱝ ᱤᱝᱨᱮᱡᱤ ᱛᱮ ᱢᱤᱫᱴᱟᱝ ᱠᱳᱴᱮᱥᱟᱱ ᱢᱮᱱᱟᱜᱼᱟ᱾ ᱠᱳᱴᱮᱥᱟᱱ ᱫᱚ ᱦᱩᱭᱩᱜ ᱠᱟᱱᱟ, "Success is not a permanent and failure is not a final." ᱱᱚᱣᱟ ᱠᱟᱛᱷᱟ ᱨᱮᱭᱟᱜ ᱤᱭᱟᱹ ᱦᱩᱭᱩᱜ ᱠᱟᱱᱟ, ᱢᱟᱱᱮ ᱦᱩᱭᱩᱜ ᱠᱟᱱᱟ, ᱟᱢ ᱡᱩᱫᱤ ᱡᱟᱦᱟᱸ ᱥᱟᱠᱥᱮᱥ ᱮᱢ ᱧᱟᱢ ᱟᱠᱟᱫᱼᱟ, ᱚᱱᱟᱜᱮ ᱠᱤᱱᱛᱩ ᱯᱟᱨᱢᱟᱱᱮᱱᱴ ᱛᱟᱦᱮᱱ ᱛᱟᱢᱟ, ᱚᱱᱠᱟ ᱦᱚᱸ ᱵᱟᱝᱟ᱾ ᱟᱢ ᱥᱟᱠᱥᱮᱥ ᱴᱟᱜ ᱥᱟᱵ ᱫᱚᱦᱚ ᱦᱚᱸ ᱢᱤᱫᱴᱟᱝ ᱟᱨᱴ ᱠᱟᱱᱟ᱾ ᱟᱨ ᱟᱢ ᱡᱟᱦᱟᱸ ᱠᱟᱹᱢᱤ ᱨᱮᱜᱮ ᱦᱚᱭᱛᱳᱢ ᱯᱷᱮᱞᱤᱭᱚᱨ ᱮᱱᱟ, ᱵᱟᱝᱠᱷᱟᱱ ᱵᱮᱨᱛᱷᱚᱭᱮᱱᱟ, ᱚᱱᱟ ᱵᱮᱨᱛᱷᱚᱛᱟ ᱫᱚ ᱠᱤᱱᱛᱩ ᱟᱢᱟᱜ ᱡᱤᱵᱚᱱ ᱨᱮᱭᱟᱜ ᱯᱷᱟᱭᱱᱟᱞ ᱵᱮᱨᱛᱷᱚᱛᱟ ᱫᱚ ᱵᱟᱝᱟ᱾ ᱟᱢ ᱡᱩᱫᱤᱢ ᱴᱨᱟᱭᱟ, ᱟᱨᱦᱚᱸ ᱟᱢᱮᱢ ᱡᱤᱛᱠᱟᱹᱨ ᱫᱟᱲᱮᱭᱟᱜᱼᱟ᱾ ᱱᱚᱣᱟ ᱠᱟᱛᱷᱟ ᱟᱵᱚ ᱵᱩᱡᱷᱟᱹᱣ ᱦᱩᱭᱩᱜ ᱛᱟᱵᱚᱱᱟ᱾ ᱡᱟᱦᱟᱸᱭ ᱠᱚ ᱡᱟᱦᱟᱱ ᱡᱤᱱᱤᱥ ᱮᱪᱤᱵᱷᱢᱮᱱᱴ ᱛᱟᱭᱚᱢ, ᱩᱱᱠᱩ ᱦᱚᱭᱛᱳ ᱥᱴᱟᱰᱤ ᱜᱮᱠᱚ ᱵᱚᱫᱚᱞᱟ, ᱵᱟᱝᱠᱷᱟᱱ ᱯᱩᱨᱟᱹᱴᱟᱜ ᱜᱮᱠᱚ ᱵᱚᱫᱚᱞᱚᱜᱼᱟ᱾ ᱛᱚ ᱟᱹᱰᱤᱜᱟᱱ ᱦᱚᱲ ᱧᱮᱞ ᱦᱩᱭ ᱠᱟᱱᱟ ᱡᱮ ᱴᱟᱠᱟ ᱯᱩᱭᱥᱟᱹ ᱟᱹᱰᱤ ᱠᱤᱪᱷᱩ ᱢᱤᱫ ᱥᱚᱢᱚᱭ ᱠᱟᱢᱟᱣ ᱠᱟᱛᱮᱫ ᱨᱮᱦᱚᱸ, ᱢᱤᱫ ᱥᱚᱢᱚᱭ ᱴᱟᱠᱟ ᱨᱮᱭᱟᱜ ᱚᱵᱷᱟᱵᱽ ᱛᱮ ᱟᱠᱚᱣᱟᱜ ᱡᱤᱭᱚᱱᱴᱟᱜ ᱜᱮ ᱢᱟᱱᱮ ᱴᱷᱤᱠ ᱴᱷᱟᱠ ᱵᱟᱝ ᱪᱟᱞᱟᱣ ᱟᱠᱟᱱ ᱛᱟᱠᱚᱣᱟ᱾ ᱚᱱᱟ ᱠᱷᱟᱹᱛᱤᱨ ᱵᱮᱞᱮᱱᱥ, ᱡᱤᱵᱚᱱ ᱨᱮ ᱵᱮᱞᱮᱱᱥ ᱛᱟᱦᱮᱸ ᱦᱚᱸ ᱠᱷᱩᱵ ᱢᱟᱱᱮ ᱜᱩᱨᱩᱛᱛᱚᱯᱩᱨᱱᱚ ᱡᱤᱱᱤᱥ ᱠᱟᱱᱟ᱾ ᱚᱱᱟ ᱠᱷᱟᱹᱛᱤᱨ ᱡᱚᱠᱷᱚᱱ ᱟᱢ ᱡᱟᱦᱟᱱ ᱡᱤᱱᱤᱥ ᱨᱮᱜᱮᱢ ᱯᱷᱮᱞᱤᱭᱚᱨᱚᱜᱼᱟ, ᱛᱚ ᱟᱞᱚᱢ ᱢᱚᱱᱮᱭᱟ ᱡᱮ ᱚᱱᱟ ᱯᱷᱮᱞᱤᱭᱚᱨ ᱜᱮ ᱦᱚᱭᱛᱳ ᱟᱢᱟᱜ ᱡᱤᱵᱚᱱ ᱨᱮᱭᱟᱜ ᱢᱩᱪᱟᱹᱫ ᱯᱷᱮᱞᱤᱭᱚᱨ᱾ ᱴᱨᱟᱭ ᱤᱫᱤ ᱛᱟᱵᱚᱱ ᱯᱮ, ᱥᱟᱠᱥᱮᱥ ᱰᱮᱯᱷᱤᱱᱮᱴᱞᱤ ᱦᱩᱭᱩᱜᱼᱟ᱾ ᱡᱟᱦᱟᱱᱟᱜ ᱠᱟᱹᱢᱤ ᱨᱮᱜᱮ ᱢᱚᱱᱳᱡᱳᱜᱽ ᱮᱢ ᱛᱟᱵᱚᱱ ᱯᱮ᱾ ᱢᱚᱱᱳᱡᱳᱜᱽ ᱵᱚᱱ ᱮᱢ ᱞᱮᱠᱷᱟᱡ ᱱᱤᱦᱟᱹᱛᱤ ᱟᱵᱚᱣᱟᱜ ᱢᱟᱱᱮ ᱡᱤᱛᱠᱟᱹᱨ ᱦᱩᱭᱩᱜᱼᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱫᱤᱱ ᱥᱮᱛᱟᱜ ᱧᱟᱢ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾